ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱫᱚ ᱤᱥᱥᱚᱨ ᱵᱚᱱ ᱥᱟᱨᱦᱟᱣᱭᱟ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱭᱟ, ᱪᱮᱫᱟᱜ ᱛᱮ ᱩᱱᱤ ᱫᱚ ᱟᱭᱟᱜ ᱫᱩᱞᱟᱹᱲ, ᱟᱭᱟᱜ ᱫᱟᱭᱟ ᱟᱵᱚ ᱨᱮᱫᱚ ᱡᱟᱣᱜᱮᱭ ᱥᱚᱫᱚᱨ ᱫᱟ᱾ ᱟᱨ ᱟᱵᱚ ᱛᱩᱞᱩᱡ ᱮ ᱜᱟᱯᱟᱞ ᱢᱟᱨᱟᱜ ᱠᱟᱱᱟ ᱟᱭᱟᱜ ᱠᱟᱛᱷᱟ ᱥᱮᱫ ᱞᱮᱠᱟᱛᱮ, ᱚᱠᱟ ᱫᱚ ᱵᱷᱟᱹᱜᱤ ᱥᱚᱢᱵᱟᱫ ᱥᱮᱫ ᱞᱮᱠᱟᱛᱮ ᱵᱚᱱ ᱟᱸᱡᱚᱢᱮᱫ ᱠᱟᱱ, ᱚᱱᱠᱟ ᱞᱮᱠᱟᱛᱮ ᱜᱚᱴᱟ ᱢᱚᱱ ᱛᱮ, ᱜᱚᱴᱟ ᱵᱤᱥᱣᱟᱹᱥ ᱛᱮ, ᱜᱚᱴᱟ ᱯᱟᱹᱛᱭᱟᱹᱣ ᱠᱟᱛᱮ ᱡᱩᱫᱤ ᱚᱱᱟ ᱠᱟᱛᱷᱟᱢ ᱟᱸᱡᱚᱢᱮᱫ ᱠᱟᱱ ᱠᱷᱟᱡ, ᱚᱱᱟ ᱵᱟᱵᱚᱛ ᱨᱮᱢ ᱦᱩᱫᱤᱥ ᱫᱟᱢ, ᱜᱟᱱᱰᱚᱱ ᱫᱟᱢ, ᱢᱮᱛᱟᱜ ᱢᱮ ᱚᱱᱟ ᱵᱟᱵᱚᱛ ᱨᱮᱢ ᱢᱟᱱᱚᱱᱮᱫ ᱠᱟᱱ ᱠᱷᱟᱡ, ᱛᱚᱵᱮ ᱤᱥᱥᱚᱨᱟᱜ ᱚᱱᱟ ᱜᱟᱞᱢᱟᱨᱟᱣ ᱫᱚ ᱟᱢᱮᱢ ᱵᱩᱡᱷᱟᱹᱣ ᱫᱟᱲᱮᱭᱟᱜᱼᱟ᱾ ᱟᱫᱚ ᱟᱹᱰᱤ ᱟᱭᱢᱟ ᱫᱤᱱ ᱠᱷᱚᱱ ᱦᱩᱫᱤᱥ ᱫᱟ, ᱤᱥᱥᱚᱨ ᱫᱚ ᱪᱮᱫ ᱞᱮᱠᱟ ᱤᱧ ᱛᱩᱞᱩᱡ ᱮ ᱜᱟᱞᱢᱟᱨᱟᱜᱼᱟ, ᱪᱮᱫ ᱞᱮᱠᱟᱭ ᱜᱟᱞᱢᱟᱨᱟᱜᱼᱟ, ᱵᱩᱡᱷᱟᱹᱣ ᱛᱮᱫ ᱜᱮ ᱵᱟᱹᱧ ᱧᱟᱢ ᱫᱟᱲᱮᱭᱟᱜ ᱠᱟᱱᱟ᱾ ᱚᱱᱟ ᱠᱟᱛᱷᱟ ᱵᱟᱵᱚᱛ ᱨᱮ ᱦᱩᱫᱤᱥ ᱜᱟᱱᱰᱚᱱ ᱢᱮ, ᱛᱚᱵᱮ ᱟᱢᱮᱢ ᱵᱩᱡᱷᱟᱹᱣ ᱫᱟᱲᱮᱭᱟᱜᱼᱟ ᱤᱥᱥᱚᱨ ᱟᱢᱟᱜ ᱡᱤᱭᱚᱱ ᱨᱮ ᱪᱮᱫ ᱞᱟᱹᱭ ᱥᱟᱱᱟᱭᱮᱫᱮ ᱠᱟᱱᱟ᱾ ᱟᱫᱚ ᱮᱠᱮᱱᱮᱢ ᱟᱸᱡᱚᱢ ᱫᱟᱢ, ᱟᱸᱡᱚᱢ ᱫᱟᱢ, ᱦᱤᱲᱤᱧ ᱫᱟᱢ, ᱯᱟᱲᱦᱟᱣ ᱫᱟᱢ, ᱯᱟᱲᱦᱟᱣ ᱫᱟᱢ, ᱟᱨᱦᱚᱸ ᱫᱚᱥᱟᱨ ᱦᱤᱞᱳᱜ ᱫᱚᱢ ᱦᱤᱲᱤᱧ ᱫᱟ᱾ ᱛᱚᱵᱮ ᱤᱥᱥᱚᱨᱟᱜ ᱚᱱᱟ ᱜᱟᱯᱟᱞᱢᱟᱨᱟᱣ ᱟᱢ ᱛᱩᱞᱩᱡ ᱚᱠᱟ ᱡᱟᱹᱨᱩᱲ ᱢᱮᱱᱟᱜ ᱛᱟᱭ? ᱱᱚᱝᱠᱟᱱ ᱠᱟᱛᱷᱟ ᱫᱚ ᱵᱟᱹᱱᱩᱜᱼᱟ ᱵᱚᱞᱮ ᱤᱥᱥᱚᱨ ᱫᱚ ᱟᱢ ᱛᱩᱞᱩᱡ ᱡᱟᱹᱨᱩᱲ ᱵᱟᱹᱱᱩᱜᱼᱟ᱾ ᱤᱥᱥᱚᱨᱟᱜ ᱦᱚᱸ ᱟᱢ ᱛᱩᱞᱩᱡ ᱟᱹᱰᱤ ᱡᱟᱹᱨᱩᱲ ᱢᱮᱱᱟᱜᱼᱟ᱾ ᱟᱢ ᱫᱚ ᱵᱩᱨᱩ ᱞᱚᱫᱟᱢ ᱨᱮᱱ ᱠᱟᱱᱟᱢ, ᱟᱢ ᱫᱚ ᱡᱟᱦᱟᱸ ᱞᱮᱠᱟᱱ ᱠᱟᱹᱴᱤᱡ ᱴᱚᱞᱟ ᱨᱮᱱ ᱠᱟᱱᱟᱢ, ᱡᱟᱦᱟᱸ ᱞᱮᱠᱟᱱ ᱟᱛᱳ ᱨᱮᱱ ᱠᱟᱱ ᱜᱮᱭᱟᱢ, ᱡᱟᱦᱟᱸ ᱛᱤᱱᱟᱹᱜ ᱵᱩᱨᱩ ᱟᱲᱮ ᱨᱮᱜᱮ ᱢᱮᱱᱟᱢ, ᱡᱟᱦᱟᱸ ᱛᱤᱱᱟᱹᱜ ᱜᱟᱰᱟ ᱟᱲᱮ ᱨᱮᱜᱮ ᱢᱮᱱᱟᱢ, ᱡᱟᱦᱟᱸ ᱨᱮᱱ ᱠᱟᱱ ᱜᱮᱭᱟᱢ, ᱡᱟᱦᱟᱸ ᱛᱤᱱᱟᱹᱜ ᱨᱮᱸᱜᱮᱡ ᱜᱷᱟᱨᱚᱸᱡᱽ ᱨᱮᱱ ᱠᱟᱱᱟᱢ, ᱡᱟᱦᱟᱸ ᱛᱤᱱᱟᱹᱜ ᱵᱤᱱᱟᱹ ᱯᱟᱲᱦᱟᱜ ᱠᱟᱱᱟᱢ, ᱡᱟᱦᱟᱸ ᱛᱤᱱᱟᱹᱜ ᱟᱢ ᱫᱚ ᱫᱩᱠ ᱟᱨ ᱠᱚᱥᱴᱚ ᱨᱮ ᱢᱮᱱᱟᱢ, ᱤᱥᱥᱚᱨ ᱟᱢ ᱛᱩᱞᱩᱡ ᱢᱚᱛᱞᱚᱵ ᱢᱮᱱᱟᱜ ᱛᱟᱭᱟ᱾ ᱟᱫᱚ ᱤᱥᱥᱚᱨᱟᱜ ᱠᱟᱛᱷᱟ ᱟᱸᱡᱚᱢ ᱠᱟᱛᱮ ᱦᱩᱫᱤᱥ ᱟᱨ ᱜᱟᱱᱰᱚᱱ ᱛᱟᱵᱚᱱ ᱯᱮ, ᱛᱚᱵᱮ ᱩᱱᱤᱭᱟᱜ ᱜᱟᱯᱟᱞᱢᱟᱨᱟᱣ ᱵᱟᱵᱚᱛ ᱨᱮ ᱟᱢᱮᱢ ᱵᱟᱰᱟᱭ ᱫᱟᱲᱮᱭᱟᱜᱼᱟ᱾ ᱛᱮᱦᱮᱧ ᱤᱥᱥᱚᱨ ᱫᱚ ᱟᱵᱚᱭ ᱫᱩᱞᱟᱹᱲ ᱠᱮᱫ ᱵᱚᱱᱟ, ᱟᱨ ᱚᱱᱟ ᱫᱩᱞᱟᱹᱲ ᱚᱠᱟ ᱫᱚ ᱟᱵᱚ ᱢᱤᱫᱴᱮᱡ ᱜᱩᱰ ᱯᱷᱨᱟᱭᱰᱮ ᱵᱟᱵᱚᱛ ᱛᱮᱵᱚᱱ ᱵᱟᱰᱟᱭ ᱫᱟᱲᱮᱭᱟᱜ ᱠᱟᱱᱟ, ᱥᱮ ᱚᱱᱟ ᱫᱚ ᱵᱷᱟᱹᱜᱤ ᱥᱩᱠᱩᱞᱵᱟᱨ ᱵᱟᱵᱚᱛ ᱨᱮᱵᱚᱱ ᱵᱟᱰᱟᱭ ᱫᱟᱲᱮᱭᱟᱜ ᱠᱟᱱᱟ, ᱟᱭᱟᱜ ᱫᱩᱞᱟᱹᱲ ᱮ ᱥᱚᱫᱚᱨ ᱠᱮᱫᱟ᱾ ᱟᱫᱚ ᱵᱚᱞᱮ ᱩᱱᱤ ᱤᱥᱥᱚᱨ ᱫᱚ ᱪᱮᱫ ᱡᱟᱹᱨᱩᱲ ᱛᱟᱦᱮᱸ ᱠᱟᱱ ᱛᱟᱭᱟ ᱟᱭᱟᱜ ᱡᱤᱣᱤ ᱟᱞᱟᱭᱟ? ᱪᱮᱫᱟᱜ ᱟᱞᱟᱭ ᱜᱤᱰᱤ ᱠᱟᱛᱟᱭᱟ? ᱩᱱᱤ ᱫᱚ ᱤᱥᱥᱚᱨ ᱛᱮᱫ ᱠᱟᱱᱟᱭ, ᱟᱡ ᱟᱡ ᱛᱮᱫ ᱜᱮ ᱤᱥᱥᱚᱨ ᱛᱮᱫ ᱠᱟᱱᱟᱭ᱾ ᱜᱚᱴᱟ ᱫᱷᱟᱹᱨᱛᱤᱭ ᱵᱮᱱᱟᱣ ᱠᱮᱫᱟ, ᱥᱮᱨᱢᱟᱭ ᱵᱮᱱᱟᱣ ᱠᱮᱫᱟ, ᱫᱟᱨᱮ ᱵᱩᱨᱩ ᱠᱚᱭ ᱵᱮᱱᱟᱣ ᱠᱮᱫᱟ, ᱢᱟᱱᱣᱟ ᱠᱚᱭ ᱥᱤᱨᱡᱟᱹᱣ ᱠᱮᱫ ᱠᱚᱣᱟ᱾ ᱟᱫᱚ ᱢᱟᱱᱣᱟ ᱞᱟᱹᱜᱤᱫ ᱪᱮᱫᱟᱜ ᱩᱱᱤ ᱤᱥᱥᱚᱨ ᱩᱱᱟᱹᱜ ᱫᱟᱱᱫᱚᱜ ᱠᱟᱱᱟ? ᱢᱟᱱᱣᱟ ᱠᱚᱣᱟᱜ ᱫᱩᱠ, ᱢᱟᱱᱣᱟ ᱠᱚᱣᱟᱜ ᱠᱟᱹᱭᱜᱷᱟᱹᱴ, ᱢᱟᱱᱣᱟ ᱠᱚᱣᱟᱜ ᱦᱟᱨᱠᱮᱛ ᱥᱟᱥᱮᱛ, ᱢᱟᱱᱣᱟ ᱠᱚᱣᱟᱜ ᱨᱮᱸᱜᱮᱡ ᱛᱮᱛᱟᱝ, ᱢᱟᱱᱣᱟ ᱠᱚᱣᱟᱜ ᱨᱩᱣᱟᱹ ᱦᱟᱹᱥᱩ ᱵᱟᱵᱚᱛ ᱨᱮ ᱪᱮᱫᱟᱜ ᱤᱥᱥᱚᱨ ᱩᱱᱟᱹᱜ ᱮ ᱫᱟᱱᱫᱚᱜ ᱠᱟᱱᱟ ᱛᱮᱦᱮᱧ? ᱪᱮᱫ ᱡᱟᱹᱨᱩᱲ ᱯᱟᱲᱟᱣ ᱠᱟᱫᱮᱭᱟ ᱩᱱᱤ? ᱱᱮᱜᱼᱮ ᱱᱤᱭᱟᱹ ᱠᱟᱛᱷᱟ ᱛᱮᱦᱮᱧ ᱟᱵᱚ ᱦᱩᱫᱤᱥ ᱦᱩᱭᱩᱜ ᱛᱟᱵᱚᱱᱟ᱾ ᱟᱨ ᱵᱷᱟᱹᱜᱤ ᱥᱩᱠᱩᱞᱵᱟᱨ ᱦᱤᱞᱳᱜ ᱫᱤᱱ ᱨᱮ, ᱜᱩᱰ ᱯᱷᱨᱟᱭᱰᱮ ᱦᱤᱞᱳᱜ ᱫᱤᱱ ᱨᱮ ᱟᱵᱚ ᱫᱚ ᱯᱨᱚᱵᱷᱩ ᱡᱤᱥᱩ ᱢᱟᱹᱥᱤ ᱚᱠᱟ ᱨᱮᱵᱚᱱ ᱧᱟᱢᱮ ᱠᱟᱱᱟ? ᱠᱨᱩᱥ ᱠᱟᱴ ᱨᱮ ᱟᱹᱰᱤ ᱜᱮ ᱫᱩᱠ ᱛᱟᱠᱞᱤᱯ ᱨᱮ ᱢᱮᱱᱟᱭᱟ᱾ ᱠᱨᱩᱥ ᱜᱚᱜ ᱠᱟᱛᱮ ᱵᱤᱪᱟᱹᱨ ᱫᱩᱥᱤᱭᱮᱫᱮ ᱠᱟᱱᱟ ᱟᱨ ᱠᱨᱩᱥ ᱠᱚ ᱜᱚᱜ ᱦᱚᱪᱚ ᱠᱟᱫᱮᱭᱟ ᱟᱨ ᱜᱳᱞᱜᱟᱛᱷᱟ ᱵᱩᱨᱩ ᱛᱮᱠᱚ ᱤᱫᱤᱭᱮᱫᱮ ᱠᱟᱱᱟ᱾ ᱟᱭᱢᱟ ᱩᱛᱟᱹᱨ ᱥᱤᱯᱟᱹᱦᱤ ᱠᱚ ᱢᱮᱱᱟᱜ ᱠᱚᱣᱟ, ᱵᱟᱭ ᱛᱟᱲᱟᱢ ᱫᱟᱲᱮᱭᱟᱜ ᱠᱟᱱ ᱠᱷᱟᱡ ᱠᱚ ᱫᱟᱞᱮ ᱠᱟᱱᱟ᱾ ᱟᱨ ᱟᱡ ᱜᱚᱜᱚ ᱟᱨ ᱛᱷᱚᱲᱟ ᱜᱟᱱ ᱢᱟᱹᱭᱡᱤᱣ ᱠᱚ ᱩᱱᱤ ᱛᱟᱭᱱᱚᱢ ᱨᱮᱠᱚ ᱛᱟᱦᱮᱸ ᱠᱟᱱᱟ ᱟᱨ ᱠᱚ ᱨᱟᱜ ᱫᱟ, ᱟᱹᱰᱤ ᱠᱚ ᱨᱟᱜ ᱫᱟ᱾ ᱛᱚᱵᱮ ᱤᱱᱟᱹ ᱥᱩᱠᱚᱞᱵᱟᱨ ᱫᱤᱱ, ᱢᱮᱛᱟᱜ ᱢᱮ ᱵᱷᱟᱹᱜᱤ ᱥᱩᱠᱚᱞᱵᱟᱨ ᱫᱤᱱ ᱦᱤᱞᱳᱜ ᱢᱤᱫᱴᱤᱡ ᱢᱟᱹᱭᱡᱤᱣ, ᱢᱤᱫᱴᱤᱡ ᱜᱚᱜᱚ ᱫᱚ ᱟᱹᱰᱤ ᱦᱤᱰᱤᱨ ᱦᱤᱰᱤᱨ ᱮ ᱨᱟᱜ ᱫᱟ ᱟᱡ ᱨᱮᱱ ᱜᱤᱫᱽᱨᱟᱹ ᱞᱟᱹᱜᱤᱫ᱾ ᱟᱨ ᱟᱵᱚ ᱡᱚᱛᱚ ᱛᱮᱦᱮᱧ ᱵᱚᱱ ᱢᱮᱛᱟᱜ ᱠᱟᱱᱟ ᱵᱷᱟᱹᱜᱤ ᱥᱩᱠᱚᱞᱵᱟᱨ, ᱢᱟᱱᱣᱟ ᱠᱚᱠᱚ ᱢᱮᱛᱟᱜ ᱠᱟᱱᱟ ᱵᱷᱟᱹᱜᱤ ᱥᱩᱠᱚᱞᱵᱟᱨ᱾ ᱪᱮᱫ ᱤᱭᱟᱹᱛᱮ? ᱪᱮᱫᱟᱜ ᱵᱚᱞᱮ? ᱪᱮᱫ ᱢᱚᱛᱞᱚᱵ ᱠᱟᱱᱛᱮ ᱵᱷᱟᱹᱜᱤ ᱫᱚ ᱦᱩᱭᱱᱟ? ᱪᱮᱫ ᱢᱚᱛᱞᱚᱵ ᱛᱮ ᱜᱩᱰ ᱨᱮᱭᱟᱜ ᱧᱩᱛᱩᱢ ᱛᱮᱫ ᱫᱚ ᱯᱟᱲᱟᱣᱱᱟ ᱚᱸᱰᱮ ᱫᱚ? ᱪᱮᱫ ᱤᱭᱟᱹᱛᱮ? ᱤᱥᱥᱚᱨ ᱪᱮᱫᱟᱜ ᱫᱟᱸᱫᱚᱜ ᱠᱟᱱᱟ ᱟᱡ? ᱢᱟᱱᱣᱟ ᱠᱚ ᱞᱟᱹᱜᱤᱫ ᱫᱩᱞᱟᱹᱲ ᱪᱮᱫᱟᱜ ᱥᱚᱫᱚᱨ ᱡᱟᱹᱨᱩᱲ ᱛᱟᱦᱮᱸ ᱠᱟᱱ ᱛᱟᱭᱟ? ᱢᱤᱢᱤᱫ ᱢᱟᱱᱣᱟ ᱠᱚ ᱞᱟᱹᱜᱤᱫ ᱪᱮᱫ ᱟᱸᱥ ᱮ ᱮᱢ ᱮᱱᱟ ᱩᱱᱤ? ᱵᱟᱭᱵᱮᱞ ᱠᱷᱚᱡ ᱫᱮᱞᱟ ᱢᱤᱫᱴᱮᱡ ᱯᱟᱴ ᱵᱚᱱ ᱯᱟᱲᱦᱟᱣᱟ᱾ ᱟᱢ ᱴᱷᱮᱡ ᱦᱚᱸ ᱡᱩᱫᱤ ᱵᱟᱭᱵᱮᱞ ᱢᱮᱱᱟᱜ ᱠᱷᱟᱡ ᱢᱟ ᱟᱢ ᱦᱚᱸ ᱧᱟᱢ ᱢᱮ, ᱟᱨ ᱵᱟᱝᱠᱷᱟᱡ ᱟᱸᱡᱚᱢ ᱠᱟᱜ ᱢᱮ ᱟᱨ ᱫᱤᱥᱟᱹᱭ ᱢᱮ, ᱟᱨ ᱚᱱᱟ ᱵᱟᱵᱚᱛ ᱨᱮᱦᱚᱸ ᱟᱢ ᱦᱚᱸ ᱟᱢ ᱢᱚᱛᱚᱡ ᱨᱮ ᱛᱤᱱᱨᱮᱢ ᱛᱟᱦᱮᱱᱟ, ᱵᱟᱭᱵᱮᱞ ᱮᱢ ᱯᱟᱲᱦᱟᱣᱟ, ᱵᱷᱟᱹᱜᱤ ᱥᱚᱢᱵᱟᱫ ᱮᱢ ᱯᱟᱲᱦᱟᱣᱟ, ᱟᱢ ᱤᱥᱥᱚᱨᱟᱜ ᱠᱟᱛᱷᱟ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱟᱢ ᱦᱚᱸᱢ ᱯᱟᱲᱦᱟᱣᱟ ᱟᱨᱮᱢ ᱵᱩᱡᱷᱟᱹᱣ ᱡᱚᱝᱟ ᱟᱨ ᱦᱩᱫᱤᱥ ᱢᱮ, ᱜᱟᱱᱰᱚᱱ ᱢᱮ᱾ ᱯᱟᱹᱦᱤᱞ ᱯᱟᱛᱨᱟᱥ ᱫᱚᱥᱟᱨ ᱦᱟᱹᱴᱤᱧ ᱟᱨ ᱯᱟᱲᱦᱟᱣ ᱛᱮᱫᱚ 24 ᱠᱟᱹᱞᱤ᱾ ᱚᱸᱰᱮ ᱚᱞ ᱟᱠᱟᱱᱟ, ᱩᱱᱤ ᱫᱚ ᱟᱡ ᱜᱮ ᱟᱵᱚᱣᱟᱜ ᱠᱟᱹᱭ ᱠᱚ ᱟᱭᱟᱜ ᱦᱚᱲᱢᱚ ᱨᱮ ᱠᱟᱴ ᱨᱮᱭᱮ ᱜᱚᱜ ᱨᱟᱠᱟᱵ ᱠᱮᱫᱟ, ᱡᱮᱢᱚᱱ ᱠᱟᱹᱭ ᱠᱚ ᱥᱮᱡ ᱜᱚᱡ ᱠᱟᱛᱮ ᱫᱷᱚᱨᱚᱢ ᱥᱮᱡ ᱡᱤᱣᱮᱫ ᱵᱚᱱ ᱛᱟᱦᱮᱱ᱾ ᱩᱱᱤᱭᱟᱜ ᱜᱷᱟᱹᱞ ᱠᱚᱛᱮ ᱜᱮᱯᱮ ᱵᱩᱜᱤᱭᱮᱱᱟ᱾ ᱢᱮᱱᱫᱟᱭ, ᱩᱱᱤ ᱫᱚ ᱟᱵᱚᱣᱟᱜ ᱠᱟᱹᱭ ᱜᱷᱟᱹᱴ, ᱟᱵᱚᱣᱟᱜ ᱚᱠᱟ ᱢᱟᱱᱣᱟ ᱠᱚᱣᱟᱜ ᱠᱟᱹᱭ ᱜᱷᱟᱹᱴ, ᱢᱮᱛᱟᱜ ᱢᱮ ᱟᱢᱟᱜ ᱠᱟᱹᱭ ᱜᱷᱟᱹᱴ, ᱟᱢᱟᱜ ᱮᱲᱮ ᱨᱚᱲ, ᱟᱢᱟᱜ ᱠᱩᱢᱵᱽᱲᱩ ᱠᱟᱹᱢᱤ ᱥᱮᱫ ᱞᱮᱠᱟᱛᱮ ᱵᱟᱹᱲᱤᱡ ᱪᱟᱹᱞᱤ ᱪᱚᱞᱚᱱ ᱚᱠᱟ ᱢᱮᱱᱟᱜ, ᱚᱠᱟ ᱟᱢ ᱢᱚᱛᱚᱡ ᱨᱮ ᱢᱳᱵᱟᱭᱤᱞ ᱨᱮ ᱧᱮᱞ ᱠᱟᱛᱮ ᱚᱠᱟ ᱵᱟᱹᱲᱤᱡ ᱵᱟᱹᱲᱤᱡ ᱦᱩᱫᱤᱥ ᱦᱮᱡ ᱟᱢ ᱠᱟᱱ, ᱢᱤᱫ ᱮᱴᱟᱜ ᱠᱚ ᱧᱮᱞ ᱠᱟᱛᱮ, ᱮᱴᱟᱜ ᱠᱚᱨᱮᱱ ᱢᱟᱹᱭᱡᱤᱣ ᱠᱚ ᱧᱮᱞ ᱠᱟᱛᱮ, ᱮᱴᱟᱜ ᱢᱟᱹᱭᱡᱤᱣ ᱠᱚ ᱧᱮᱞ ᱠᱟᱛᱮ ᱚᱠᱟ ᱟᱢ ᱨᱮ ᱵᱟᱹᱲᱤᱡ ᱦᱩᱫᱤᱥ ᱦᱤᱡᱩᱜ ᱠᱟᱱ, ᱮᱴᱟᱜ ᱠᱚᱲᱟ ᱠᱚ ᱧᱮᱞ ᱠᱟᱛᱮ ᱚᱠᱟ ᱢᱤᱫᱴᱮᱡ ᱵᱟᱹᱲᱤᱡ ᱦᱩᱫᱤᱥ ᱦᱤᱡᱩᱜ ᱠᱟᱱ, ᱮᱴᱟᱜ ᱠᱚᱣᱟᱜ ᱯᱚᱭᱥᱟ ᱴᱟᱠᱟ, ᱚᱲᱟᱜ ᱫᱩᱣᱟᱹᱨ ᱧᱮᱞ ᱠᱟᱛᱮ, ᱜᱟᱹᱰᱤ ᱠᱚ ᱧᱮᱞ ᱠᱟᱛᱮ ᱚᱠᱟ ᱢᱤᱫᱴᱮᱡ ᱵᱟᱹᱲᱤᱡ ᱦᱩᱫᱤᱥ ᱦᱮᱡ ᱟᱢ ᱠᱟᱱ, ᱟᱨ ᱚᱱᱠᱟ ᱞᱮᱠᱟᱛᱮ ᱟᱢ ᱵᱷᱤᱛᱨᱤ ᱨᱮ ᱚᱠᱟ ᱫᱚ ᱛᱷᱚᱲᱟ ᱛᱷᱚᱲᱟ ᱠᱟᱛᱮ, ᱛᱷᱚᱲᱟ ᱛᱷᱚᱲᱟ ᱠᱟᱛᱮ ᱠᱟᱹᱭ ᱜᱷᱟᱹᱴ ᱡᱟᱨᱣᱟᱜ ᱠᱟᱱᱟ᱾ ᱚᱱᱮ ᱚᱱᱟ ᱠᱚᱛᱮ ᱚᱠᱟ ᱠᱟᱹᱭ ᱨᱮᱭᱟᱜ ᱱᱟᱹᱲᱤ ᱛᱮ ᱟᱢᱮᱢ ᱛᱚᱞᱚᱜ ᱠᱟᱱ, ᱛᱚᱵᱮ ᱚᱱᱠᱟ ᱚᱱᱠᱟᱱᱟᱜ ᱦᱩᱫᱤᱥ ᱠᱚᱛᱮ ᱠᱟᱹᱭ ᱨᱮᱭᱟᱜ ᱱᱟᱹᱲᱤ ᱛᱮᱢ ᱟᱢ ᱫᱚᱢ ᱛᱚᱞᱚᱜ ᱠᱟᱱᱟ᱾ ᱯᱚᱭᱥᱟᱢ ᱧᱮᱞ ᱫᱟ ᱮᱴᱟᱜ ᱠᱚᱣᱟᱜ, ᱚᱱᱟ ᱧᱮᱞ ᱠᱟᱛᱮ ᱠᱟᱹᱭ ᱨᱮᱭᱟᱜ ᱱᱟᱹᱲᱤ ᱛᱮᱢ ᱛᱚᱞᱚᱜ ᱠᱟᱱᱟ᱾ ᱦᱩᱫᱤᱥ ᱫᱟᱢ, ᱤᱧ ᱴᱷᱮᱱ ᱟᱨ ᱛᱷᱚᱲᱟ ᱦᱩᱭ ᱞᱮᱱ ᱠᱷᱟᱡ, ᱟᱨᱦᱚᱸᱧ ᱫᱚᱦᱚ ᱡᱟᱨᱣᱟ ᱞᱮᱠᱷᱟᱡ, ᱟᱨᱦᱚᱸᱧ ᱫᱚᱦᱚ ᱡᱟᱨᱣᱟ ᱞᱮᱠᱷᱟᱡ᱾ ᱟᱨ ᱟᱢ ᱫᱚ ᱤᱥᱥᱚᱨᱟᱜ ᱦᱚᱨ ᱨᱮ ᱛᱟᱲᱟᱢ ᱛᱟᱲᱟᱢ ᱠᱟᱛᱮ, ᱠᱚᱭ ᱡᱚᱝ ᱡᱤᱭᱚᱱ ᱠᱷᱮᱢᱟᱣ ᱠᱷᱮᱢᱟᱣ ᱠᱟᱛᱮ ᱟᱢ ᱫᱚᱢ ᱛᱟᱭᱱᱚᱢ ᱱᱟ᱾ ᱚᱱᱠᱟ ᱞᱮᱠᱟᱛᱮ ᱠᱟᱹᱭ ᱜᱷᱟᱹᱴ ᱨᱮᱢ ᱛᱚᱞᱚᱜ ᱠᱟᱱᱟ, ᱠᱟᱹᱭ ᱨᱮᱭᱟᱜ ᱱᱟᱹᱲᱤ ᱛᱮ, ᱠᱟᱹᱭ ᱨᱮᱭᱟᱜ ᱵᱟᱵᱮᱨ ᱛᱮ ᱟᱢ ᱫᱚᱢ ᱛᱚᱞᱚᱜ ᱠᱟᱱᱟ᱾ ᱮᱲᱮ ᱜᱮᱢ ᱨᱚᱲ ᱫᱟ, ᱵᱟᱹᱲᱤᱡᱟᱜ ᱜᱮᱢ ᱨᱚᱲ ᱫᱟ, ᱯᱷᱟᱹᱥᱭᱟᱹᱨᱟᱢ ᱨᱚᱲ ᱫᱟ, ᱦᱟᱹᱱᱤ ᱱᱟᱹᱭ ᱟᱢ ᱜᱟᱞᱢᱟᱨᱟᱜ ᱠᱟᱱᱟ, ᱢᱮᱛᱟᱜ ᱢᱮ ᱱᱤᱱᱫᱟᱹ ᱪᱟᱨᱪᱟᱭ ᱫᱟᱢ, ᱦᱚᱲ ᱠᱚ ᱟᱢ ᱩᱠᱛᱟᱭ ᱫᱟ ᱟᱢ, ᱛᱚᱵᱮ ᱚᱱᱠᱟ ᱞᱮᱠᱟᱛᱮ ᱠᱟᱹᱭ ᱜᱷᱟᱹᱴ ᱛᱮᱢ ᱛᱚᱞᱚᱜ ᱠᱟᱱᱟ᱾ ᱚᱱᱠᱟ ᱞᱮᱠᱟᱛᱮ ᱟᱹᱰᱤ ᱟᱭᱢᱟ ᱩᱛᱟᱹᱨ ᱟᱢ ᱫᱚ ᱟᱫᱚ ᱚᱱᱟ ᱫᱚ ᱡᱟᱦᱟᱱ ᱱᱚᱠᱨᱤ ᱦᱚᱲ ᱠᱟᱱ ᱨᱮᱦᱚᱸᱢ ᱠᱳᱱᱳ ᱚᱱᱟ ᱫᱚ ᱵᱟᱹᱱᱩᱜᱼᱟ, ᱠᱟᱹᱭ ᱨᱮᱭᱟᱜ ᱱᱟᱹᱲᱤ ᱛᱮᱫᱚᱢ ᱛᱚᱞᱚᱜ ᱠᱟᱱ ᱜᱮᱭᱟ᱾ ᱟᱢ ᱫᱚ ᱪᱟᱦᱮ ᱫᱚ ᱨᱮᱸᱜᱮᱡ ᱦᱚᱲ ᱠᱟᱱᱟᱢ ᱟᱨ ᱚᱱᱠᱟ ᱵᱟᱹᱲᱤᱡᱟᱜ ᱡᱩᱫᱤ ᱟᱢ ᱨᱮ ᱢᱮᱱᱟᱜ ᱠᱷᱟᱡ, ᱟᱢ ᱫᱚᱢ ᱠᱤᱥᱟᱹᱬ ᱦᱚᱲ ᱠᱟᱱᱟ ᱟᱨ ᱡᱩᱫᱤ ᱵᱟᱹᱲᱤᱡᱟᱜ ᱢᱮᱱᱟᱜ ᱠᱷᱟᱡ, ᱟᱢ ᱫᱚᱢ ᱱᱚᱠᱨᱤ ᱦᱚᱲ ᱠᱟᱱᱟ ᱟᱨ ᱡᱩᱫᱤ ᱚᱱᱟ ᱵᱟᱹᱲᱤᱡᱟᱜ ᱢᱮᱱᱟᱜ ᱠᱷᱟᱡ, ᱟᱢ ᱫᱚᱢ ᱢᱟᱦᱟᱥᱚᱭ ᱦᱚᱲ ᱠᱟᱱᱟ ᱟᱨ ᱡᱩᱫᱤ ᱵᱟᱹᱲᱤᱡᱟᱜ ᱢᱮᱱᱟᱜ ᱠᱷᱟᱡ, ᱟᱢ ᱫᱚ ᱢᱤᱫᱴᱮᱡ ᱥᱚᱨᱠᱟᱨᱤ ᱦᱚᱲ ᱠᱟᱱᱟᱢ ᱟᱨ ᱡᱩᱫᱤ ᱵᱟᱹᱲᱤᱡᱟᱜ ᱢᱮᱱᱟᱜ ᱠᱷᱟᱡ, ᱟᱢ ᱫᱚ ᱢᱤᱫᱴᱮᱡ ᱞᱮᱵᱚᱨ ᱠᱟᱹᱢᱤ ᱦᱚᱲ ᱠᱟᱱᱟᱢ ᱟᱨ ᱡᱩᱫᱤ ᱚᱱᱟ ᱠᱚ ᱵᱟᱹᱲᱤᱡᱟᱜ ᱢᱮᱱᱟᱜ ᱠᱷᱟᱡ, ᱛᱚᱵᱮ ᱮᱱᱦᱚᱸᱢ ᱛᱚᱞᱚᱜ ᱠᱟᱱ ᱜᱮᱭᱟ ᱟᱢ ᱫᱚ᱾ ᱪᱮᱫ ᱠᱚ ᱦᱩᱫᱤᱥ ᱛᱮ? ᱚᱱᱮ ᱚᱱᱟ ᱠᱚ ᱦᱩᱫᱤᱥ ᱛᱮ᱾ ᱱᱚᱣᱟ ᱠᱟᱛᱷᱟ ᱞᱟᱹᱭ ᱨᱮᱭᱟᱜ ᱱᱚᱣᱟ ᱢᱚᱛᱞᱚᱵ ᱠᱟᱱᱟ ᱵᱚᱞᱮ ᱢᱟᱱᱣᱟ ᱠᱚ, ᱟᱫᱚ ᱛᱤᱦᱤᱧ ᱟᱢ ᱥᱟᱹᱨᱤ ᱤᱥᱥᱚᱨᱮᱢ ᱵᱟᱰᱟᱭ ᱠᱟᱫᱮᱭᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ ᱠᱚᱢ ᱟᱸᱡᱚᱢ ᱫᱟ, ᱟᱨ ᱡᱩᱫᱤ ᱵᱮᱡᱟᱹᱛ ᱞᱮᱠᱟ ᱠᱟᱹᱭ ᱜᱷᱟᱹᱴ ᱥᱮᱫ ᱮᱢ ᱛᱟᱲᱟᱢ ᱠᱷᱟᱡ, ᱛᱤᱦᱤᱧ ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱫᱚ ᱪᱟᱵᱟᱜᱼᱟ, ᱟᱢ ᱫᱚᱢ ᱛᱚᱞ ᱤᱫᱤᱜᱼᱟ᱾ ᱚᱱᱟ ᱤᱭᱟᱹᱛᱮ ᱟᱵᱚᱣᱟᱜ ᱫᱤᱥᱚᱢ ᱨᱮ ᱚᱱᱠᱟᱱ ᱚᱱᱠᱟᱱᱟᱜ ᱵᱟᱹᱲᱤᱡ ᱢᱟᱱᱣᱟ ᱠᱚᱦᱚᱸ ᱢᱮᱱᱟᱜ ᱠᱚᱣᱟ, ᱚᱠᱚᱭ ᱫᱚ ᱞᱚᱴ ᱜᱷᱩᱴᱤ ᱨᱮᱭᱟᱜ ᱯᱟᱯ ᱨᱮᱠᱚ ᱛᱚᱞ ᱪᱟᱵᱟᱣ ᱠᱟᱱᱟ᱾ ᱛᱤᱦᱤᱧ ᱢᱟᱹᱥᱤᱣᱟᱜ ᱦᱚᱨ ᱨᱮ ᱛᱟᱲᱟᱢ ᱛᱩᱞᱩᱡ ᱡᱩᱫᱤ ᱟᱢ ᱦᱚᱸ ᱚᱱᱠᱟᱱᱟᱜ ᱯᱟᱯ ᱨᱮᱭᱟᱜ ᱡᱩᱫᱤ ᱫᱚᱞᱫᱚᱞ ᱨᱮᱢ ᱧᱩᱨᱩᱜ ᱠᱟᱱ ᱠᱷᱟᱡ, ᱯᱟᱯ ᱨᱮᱭᱟᱜ ᱱᱟᱹᱲᱤ ᱛᱮ ᱵᱟᱵᱮᱨ ᱛᱮ ᱡᱩᱫᱤᱢ ᱛᱚᱞᱚᱜ ᱠᱟᱱ ᱠᱷᱟᱡ, ᱮᱠᱫᱚᱢᱮᱢ ᱛᱚᱞ ᱩᱨᱤᱡᱚᱜᱼᱟ ᱢᱤᱫ ᱫᱤᱱ ᱫᱚ, ᱟᱨ ᱚᱠᱚᱭ ᱦᱚᱸ ᱵᱟᱝ ᱞᱟᱲᱟ ᱫᱟᱲᱮᱭᱟᱢᱟ᱾ ᱛᱤᱦᱤᱧ ᱜᱮ ᱟᱹᱛ ᱟᱨ ᱚᱠᱛᱮ ᱢᱮᱱᱟᱜᱼᱟ ᱤᱥᱥᱚᱨᱟᱜ ᱠᱟᱛᱷᱟ ᱟᱸᱡᱚᱢ ᱠᱟᱛᱮ᱾ ᱱᱚᱣᱟ ᱯᱟᱴ ᱨᱮ, ᱱᱚᱣᱟ ᱥᱚᱱᱚᱛ ᱥᱚᱥᱛᱚᱨ ᱯᱩᱛᱷᱤ ᱨᱮᱭᱟᱜ ᱱᱚᱣᱟ ᱯᱟᱴ ᱨᱮ ᱚᱠᱟ ᱛᱤᱦᱤᱧ ᱟᱵᱚᱭ ᱢᱮᱛᱟᱵᱚᱱ ᱠᱟᱱ, ᱩᱱᱤ ᱜᱮ, ᱢᱮᱛᱟᱜ ᱢᱮ, ᱚᱠᱚᱭ ᱯᱨᱚᱵᱷᱩ ᱡᱤᱥᱩ ᱢᱟᱹᱥᱤ ᱵᱷᱟᱹᱜᱤ ᱥᱩᱠᱩᱞᱵᱟᱨ ᱦᱤᱞᱳᱜ ᱠᱨᱩᱥ ᱠᱟᱴ ᱨᱮ ᱟᱭᱟᱜ ᱦᱚᱲᱢᱚ ᱨᱮᱭᱟᱜ ᱫᱩᱠ ᱛᱟᱠᱞᱤᱯ ᱤᱭᱟᱹ ᱥᱮᱫ ᱞᱮᱠᱟᱛᱮ ᱨᱟᱠᱟᱵ ᱠᱮᱫᱟ᱾ ᱠᱨᱩᱥ ᱨᱮ ᱟᱢᱟᱜ ᱚᱱᱟ ᱞᱚᱴ ᱜᱩᱴᱤ ᱯᱟᱯ ᱠᱚᱫᱚᱭ ᱨᱟᱠᱟᱵ ᱠᱮᱫᱟ, ᱮᱲᱮ ᱨᱚᱲ ᱨᱮᱭᱟᱜ ᱯᱟᱯ ᱠᱚᱫᱚᱭ ᱨᱟᱠᱟᱵ ᱠᱮᱫᱟ, ᱦᱟᱹᱱᱤ ᱱᱟᱹᱭ ᱧᱮᱞ ᱠᱟᱛᱮ ᱮᱢ ᱞᱟᱞᱚᱪᱚᱜ ᱠᱟᱱ ᱛᱟᱦᱮᱸᱫ, ᱚᱱᱟ ᱨᱮᱭᱟᱜ ᱯᱟᱯ ᱠᱚᱫᱚᱭ ᱨᱟᱠᱟᱵ ᱠᱟᱫᱟ᱾ ᱟᱨ ᱟᱢ ᱫᱚ ᱯᱟᱯ ᱨᱮᱭᱟᱜ ᱵᱟᱵᱮᱨ ᱥᱮ ᱯᱟᱯ ᱨᱮᱭᱟᱜ ᱱᱟᱹᱲᱤ ᱛᱮᱢ ᱛᱚᱞ ᱩᱨᱤᱡᱚᱜ ᱠᱟᱱ ᱛᱟᱦᱮᱸᱫ, ᱚᱱᱟ ᱠᱚᱫᱚ ᱠᱨᱩᱥ ᱠᱟᱴ ᱨᱮᱭ ᱨᱟᱠᱟᱵ ᱠᱮᱫᱟ᱾ ᱟᱨ ᱩᱱᱤ ᱠᱚ ᱥᱟᱱᱛᱷᱟᱣ ᱠᱮᱫᱮ, ᱟᱭᱢᱟ ᱴᱷᱮᱡ ᱦᱚᱲᱢᱚ ᱦᱟᱹᱴᱤᱧ ᱨᱮᱭ ᱜᱷᱟᱹᱞ ᱮᱱ, ᱥᱮ ᱟᱭᱢᱟ ᱴᱷᱮᱡ ᱠᱷᱚᱡ ᱢᱟᱭᱟᱝ ᱡᱚᱨᱚᱭᱮᱱ ᱛᱟᱭ, ᱚᱱᱟ ᱡᱚᱨᱚᱭᱮᱱ ᱤᱭᱟᱹᱛᱮ ᱟᱢ ᱫᱚ ᱛᱮᱦᱮᱧᱮᱢ ᱵᱩᱜᱤᱣ ᱠᱟᱱᱟ᱾ ᱟᱫᱚᱢ ᱦᱩᱫᱤᱥᱟ, ᱨᱟᱱ ᱡᱚᱢ ᱠᱟᱛᱮ ᱪᱚᱧ ᱵᱩᱜᱤᱣ ᱠᱟᱱ, ᱤᱧ ᱢᱟ, ᱤᱧ ᱠᱚ ᱤᱧᱡᱮᱠᱥᱚᱱ ᱠᱤᱫᱤᱧᱟ, ᱟᱫᱚᱧ ᱵᱩᱜᱤᱭᱮᱱᱟ᱾ ᱚᱱᱟ ᱨᱟᱱ ᱟᱢᱟᱜ ᱦᱚᱲᱢᱚ ᱦᱟᱹᱴᱤᱧ ᱨᱮᱭ ᱠᱟᱹᱢᱤᱭᱮᱫ ᱠᱟᱱ, ᱚᱱᱟ ᱫᱚ ᱤᱥᱥᱚᱨᱟᱜ ᱵᱷᱚᱨ ᱟᱨ ᱥᱟᱹᱦᱟᱹᱭ ᱠᱟᱱᱟ᱾ ᱤᱥᱥᱚᱨᱟᱜ ᱵᱷᱚᱨ ᱟᱨ ᱥᱟᱹᱦᱟᱹᱭ ᱠᱟᱱᱟ, ᱚᱱᱟ ᱤᱭᱟᱹᱛᱮ ᱛᱮᱦᱮᱧ ᱟᱢᱮᱢ ᱵᱩᱜᱤᱜ ᱠᱟᱱᱟ, ᱟᱨ ᱵᱟᱝᱠᱷᱟᱱ ᱟᱢ ᱵᱟᱢ ᱵᱩᱜᱤ ᱫᱟᱲᱮ ᱠᱚᱜᱼᱟ᱾ ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱫᱚ ᱱᱚᱝᱠᱟ ᱞᱮᱠᱟ ᱢᱮᱱᱟᱜᱼᱟ, ᱟᱢᱮ ᱜᱚᱲᱚᱣᱟᱢ ᱠᱟᱱᱟ, ᱟᱢᱮ ᱵᱷᱚᱨᱟᱢ ᱠᱟᱱᱟ, ᱟᱨ ᱱᱚᱣᱟ ᱜᱮ ᱢᱤᱫᱴᱮᱡ ᱢᱟᱨᱟᱝ ᱟᱥ ᱮ ᱮᱢ ᱠᱟᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱢᱮᱛᱟᱜ ᱢᱮ ᱜᱩᱰ ᱯᱷᱨᱟᱭᱰᱮ, ᱵᱷᱟᱹᱜᱤ ᱥᱩᱠᱚᱞᱵᱟᱨ ᱫᱚ ᱚᱱᱟ ᱤᱭᱟᱹᱛᱮ ᱠᱟᱱᱟ, ᱤᱥᱥᱚᱨ ᱟᱡ ᱛᱮᱫ ᱜᱮ ᱢᱟᱱᱣᱟᱭᱮᱱᱟᱭ᱾ ᱟᱨ ᱟᱢ ᱚᱠᱟ ᱫᱚ ᱯᱟᱯ ᱨᱮᱭᱟᱜ ᱵᱟᱵᱮᱨ ᱛᱮ, ᱯᱟᱯ ᱨᱮᱭᱟᱜ ᱱᱟᱹᱲᱤ ᱛᱮᱢ ᱛᱚᱞᱚᱜ ᱠᱟᱱ ᱛᱟᱦᱮᱸᱫ, ᱚᱱᱟ ᱠᱷᱚᱡ ᱟᱢᱮ ᱵᱟᱧᱪᱟᱣ ᱠᱟᱜ ᱢᱮᱭᱟ, ᱚᱱᱟ ᱠᱷᱚᱡ ᱟᱢᱮ ᱥᱟᱹᱫᱷᱤᱱ ᱠᱟᱜ ᱢᱮᱭᱟ᱾ ᱩᱱᱤ ᱫᱚ ᱫᱤᱱᱟᱹᱢ ᱫᱤᱱ ᱯᱟᱯ ᱨᱮᱭᱟᱜ ᱱᱟᱹᱲᱤ ᱛᱮᱢ ᱛᱚᱞᱚᱜ ᱠᱟᱱ ᱛᱟᱦᱮᱸᱫᱼᱟ, ᱚᱱᱟ ᱠᱚ ᱠᱷᱚᱡ ᱟᱢ ᱫᱚ ᱵᱟᱧᱪᱟᱣᱮᱢ ᱧᱟᱢ ᱠᱮᱫᱟ, ᱵᱩᱜᱤᱢ ᱧᱟᱢ ᱠᱮᱫᱟ᱾ ᱟᱨ ᱢᱤᱢᱤᱫ ᱨᱟᱱ ᱫᱚ ᱩᱱᱤᱭᱟᱜ ᱫᱩᱞᱟᱹᱲ ᱠᱟᱱᱛᱮ, ᱩᱱᱤᱭᱟᱜ ᱫᱟᱭᱟ ᱠᱟᱱᱛᱮ ᱛᱮᱦᱮᱧ ᱟᱢᱟᱜ ᱦᱚᱲᱢᱚ ᱦᱟᱹᱴᱤᱧ ᱨᱮᱭ ᱠᱟᱹᱢᱤᱭᱮᱫᱟ᱾ ᱩᱱᱤᱭᱟᱜ ᱜᱮ, ᱤᱥᱥᱚᱨᱟᱜ ᱜᱮ ᱫᱮᱱ ᱠᱟᱱᱟ ᱚᱱᱟ ᱫᱚ᱾ ᱤᱥᱥᱚᱨᱮ ᱮᱢ ᱠᱟᱱᱛᱮ ᱛᱮᱦᱮᱧ ᱟᱢᱟᱜ ᱦᱚᱲᱢᱚ ᱦᱟᱹᱴᱤᱧ ᱨᱮᱭ ᱠᱟᱹᱢᱤᱭᱮᱫᱟ ᱟᱨ ᱟᱢ ᱵᱩᱜᱤᱢ ᱧᱟᱢ ᱮᱫᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱢᱟᱹᱥᱤᱣᱟᱜ ᱦᱚᱨ ᱨᱮ ᱛᱟᱲᱟᱢ ᱠᱟᱛᱮ ᱟᱢ ᱡᱟᱦᱟᱸ ᱛᱤᱱᱟᱹᱜ ᱵᱚᱪᱷᱚᱨ ᱠᱷᱚᱱ ᱟᱢᱮᱢ ᱛᱟᱲᱟᱢ ᱮᱫᱟ ᱟᱨ ᱟᱢᱟᱜ ᱡᱤᱭᱚᱱ ᱨᱮ ᱟᱹᱰᱤ ᱟᱭᱢᱟ ᱩᱛᱟᱹᱨ ᱫᱩᱠ ᱛᱟᱠᱞᱤᱯ, ᱟᱭᱢᱟ ᱩᱛᱟᱹᱨ ᱦᱟᱨᱚᱱ ᱠᱚᱥᱴᱚ, ᱟᱭᱢᱟ ᱩᱛᱟᱹᱨ ᱥᱚᱢᱚᱥᱥᱟ ᱠᱚ ᱟᱢᱮᱢ ᱥᱟᱦᱟᱣ ᱡᱟᱨᱣᱟ ᱟᱠᱟᱫᱼᱟ, ᱤᱥᱥᱚᱨ ᱨᱮ ᱟᱥ ᱫᱚᱦᱚᱭ ᱢᱮ, ᱵᱷᱚᱨᱥᱟ ᱫᱚᱦᱚᱭ ᱢᱮ, ᱟᱢᱟᱜ ᱡᱤᱭᱚᱱ ᱨᱮ ᱢᱤᱫᱴᱮᱱ ᱢᱟᱨᱟᱝ ᱵᱚᱫᱚᱞ ᱦᱤᱡᱩᱜᱼᱟ᱾ ᱟᱨ ᱤᱥᱥᱚᱨ ᱜᱚᱲᱚ ᱟᱨᱮ ᱵᱷᱚᱨ ᱢᱟ᱾ ᱱᱚᱣᱟ ᱠᱟᱛᱷᱟ ᱟᱸᱡᱚᱢ ᱠᱟᱛᱮ ᱡᱟᱣᱜᱮ ᱫᱤᱥᱟᱹ ᱫᱚᱦᱚᱭ ᱢᱮ᱾ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱞᱟᱹᱜᱤᱫ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱯᱟᱥᱱᱟᱣ ᱢᱮ, ᱡᱮᱢᱚᱱ ᱤᱥᱥᱚᱨᱟᱜ ᱫᱩᱞᱟᱹᱲ ᱫᱚ ᱟᱢᱟᱜ ᱡᱤᱭᱚᱱ ᱨᱮ ᱛᱟᱦᱮᱱ, ᱟᱢᱟᱜ ᱜᱷᱟᱨᱚᱸᱡᱽ ᱨᱮ ᱛᱟᱦᱮᱱ, ᱟᱨ ᱟᱯᱮ ᱡᱚᱛᱚ ᱢᱚᱡᱽ ᱯᱮ ᱛᱟᱦᱮᱱ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ, ᱡᱚᱭ ᱢᱟᱹᱥᱤ ᱠᱤ᱾